ᱤᱥ, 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 ᱵᱤᱴᱤ ᱛᱩᱢ ᱠᱭᱟ ᱠᱷᱟᱭᱮᱜᱤ? ᱵᱤᱴᱤ ᱵᱷᱤ ᱥᱩᱡᱤ ᱢᱮᱜᱤ ᱡᱚᱢ ᱜᱮᱭᱟ, ᱪᱮᱫ ᱵᱚᱞᱮ? ᱵᱤᱴᱤ ᱢᱮᱜᱤ ᱡᱚᱢ ᱜᱮᱭᱟ᱾ ᱛᱚ ᱦᱳᱭ, ᱱᱤᱭᱟᱹ ᱥᱟᱢᱟᱱ ᱦᱚᱞᱟ ᱦᱮᱡ ᱮᱱ ᱛᱟᱞᱮᱭᱟ ᱜᱟᱛᱮ ᱠᱚ, ᱢᱮᱜᱤ ᱠᱚ ᱪᱟᱵᱟᱣ ᱟᱠᱟᱱ ᱛᱟᱦᱮᱱᱟ᱾ ᱦᱮᱸ, ᱜᱩᱰ ᱢᱚᱨᱱᱤᱝ ᱵᱚᱞᱚ᱾ ᱟᱨ ᱚᱱᱟ ᱫᱚ हमारा खिलौना हम दोनों का। ᱚᱱᱟ ᱤᱭᱟᱹ ᱫᱚ, ᱜᱟᱹᱰᱤ ᱫᱚ ᱦᱚᱞᱟ ᱞᱮ ᱦᱟᱛᱟᱣ ᱠᱮᱫᱟ ᱢᱮᱞᱟ ᱠᱷᱚᱡ, ᱟᱫᱚ ᱚᱱᱟᱭ ᱜᱟᱹᱰᱤ ᱵᱟᱲᱟᱭᱮᱫᱟ ᱛᱮᱦᱮᱧ ᱫᱚ ᱢᱚᱡᱽ ᱜᱮ᱾ ᱟᱨ ᱥᱩᱡᱤ ᱠᱚᱧ, ᱢᱮᱜᱤᱧ ᱤᱥᱤᱱᱮᱜᱼᱟ, ᱨᱮᱸᱜᱮᱡ ᱤᱫᱤ ᱠᱟᱱᱟ᱾ ᱢᱮᱜᱤᱧ ᱤᱥᱤᱱᱮᱜᱼᱟ, ᱨᱮᱸᱜᱮᱡ ᱤᱫᱤᱭᱟ᱾ ᱚᱸᱰᱮ ᱦᱮᱡ ᱮᱱᱟ ᱦᱚᱞᱟᱱᱚᱜ᱾ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ, ᱟᱥᱟᱭᱮᱫᱟᱹᱧ ᱟᱯᱮ ᱥᱟᱱᱟᱢ ᱠᱚ ᱢᱚᱡᱽ ᱜᱮ ᱱᱟᱯᱟᱭ ᱜᱮ ᱢᱮᱱᱟᱜ ᱯᱮᱭᱟ᱾ ᱟᱨ ᱛᱮᱦᱮᱧᱟᱜ ᱢᱤᱫᱴᱮᱱ ᱱᱤᱭᱩ ᱵᱞᱚᱜᱥ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱪᱚᱞᱚ ᱛᱚᱵᱮ ᱵᱷᱤᱰᱤᱭᱳ ᱨᱮ ᱞᱟᱦᱟ ᱥᱮᱫ ᱧᱮᱞ ᱯᱮ᱾ ᱮᱱᱛᱮ ᱵᱟᱹᱵᱩ ᱢᱮᱜᱤᱧ ᱤᱥᱤᱱᱟᱭ ᱠᱟᱱᱟ, ᱜᱟᱛᱮ ᱠᱚ ᱨᱮᱸᱜᱮᱡ ᱠᱮᱫᱮᱭᱟ᱾ ᱟᱨ ᱛᱮᱦᱮᱧ ᱫᱚ ᱮᱱᱟᱱ ᱨᱮᱜᱮᱧ ᱵᱮᱨᱮᱫ ᱠᱟᱱᱟ, ᱛᱚ ᱟᱭᱢᱟ ᱫᱤᱱ ᱠᱷᱚᱱ ᱵᱟᱹᱧ ᱯᱚᱪᱷᱟᱣ ᱟᱠᱟᱫ ᱛᱟᱦᱮᱱᱟ, ᱟᱡ ᱯᱟᱯᱟᱭ ᱦᱮᱡ ᱟᱠᱟᱱ ᱛᱮ ᱚᱱᱟ ᱤᱭᱟᱹᱛᱮᱧ ᱯᱚᱪᱷᱟᱣ ᱫᱟᱲᱮᱭᱟᱫᱟ ᱵᱚᱞᱮ ᱥᱮᱛᱟᱜ ᱨᱮ, ᱵᱟᱠᱷᱟᱡ ᱥᱮᱛᱟᱜ ᱫᱚ ᱵᱟᱹᱧ ᱯᱚᱪᱷᱟᱣ ᱫᱟᱲᱮᱭᱟᱜᱼᱟ᱾ ᱡᱚᱵ ᱵᱤᱴᱤ ᱛᱷᱤᱨᱚᱜᱼᱟ ᱚᱱᱟ ᱦᱤᱥᱟᱹᱵ ᱛᱮᱧ ᱠᱟᱹᱢᱤᱭᱟ᱾ ᱟᱫᱚ ᱛᱮᱦᱮᱧ ᱫᱚᱧ ᱯᱚᱪᱷᱟᱣ ᱥᱟᱯᱷᱟ ᱠᱮᱫᱟ ᱢᱚᱡᱽ ᱜᱮ, ᱟᱫᱚ ᱛᱷᱚᱲᱟ ᱢᱚᱡᱽ ᱧᱚᱜ ᱤᱧ ᱵᱩᱡᱷᱟᱹᱣ ᱠᱮᱫᱟ᱾ ᱟᱨ ᱪᱚᱞᱚ ᱱᱤᱛᱚᱜ ᱫᱚ ᱢᱮᱜᱤ ᱠᱚᱧ ᱤᱥᱤᱱᱟ᱾ ᱜᱟᱛᱮᱜ ᱠᱟᱱᱟ ᱠᱚ ᱩᱱᱠᱩ ᱫᱚ ᱦᱟᱱᱛᱮ ᱨᱮ᱾ ᱚᱱᱟ ᱠᱚᱢᱵᱚᱞ ᱞᱮ ᱟᱴᱮᱫ ᱠᱮᱫᱟ ᱚᱸᱰᱮ, ᱚᱱᱟ ᱫᱚ ᱨᱮᱭᱟᱲ ᱵᱟᱝ ᱵᱩᱡᱷᱟᱹᱜᱼᱟ ᱢᱚᱡᱽ ᱜᱮ᱾ ᱟᱨ ᱱᱤᱛᱚᱜ ᱵᱟᱹᱵᱩ ᱱᱚᱰᱮ ᱢᱮᱜᱤᱧ ᱤᱥᱤᱱᱟᱭ ᱞᱟᱹᱜᱤᱫ, ᱱᱚᱜᱼᱚᱭ ᱱᱚᱰᱮ ᱢᱮᱜᱤᱧ ᱤᱥᱤᱱᱟᱭ ᱞᱟᱹᱜᱤᱫ ᱵᱟᱹᱵᱩ᱾ ᱟᱨ ᱛᱚᱣᱟ, ᱚᱱᱟ ᱛᱚᱣᱟ ᱦᱚᱧ ᱚᱪᱚᱭᱟ᱾ ᱟᱨ ᱫᱟᱠᱟ ᱠᱚ ᱟᱹᱭᱩᱵ ᱥᱟᱨᱮᱡ ᱠᱟᱱᱟ, ᱪᱷᱟᱱᱠᱟᱣᱟᱹᱧ ᱜᱟᱛᱮ ᱠᱚ᱾ ᱫᱟᱠᱟ ᱫᱚᱧ ᱪᱷᱟᱱᱠᱟᱣ ᱠᱮᱫ ᱜᱮ ᱱᱟᱦᱟᱜ᱾ ᱫᱟᱫᱟ᱾ ᱛᱚ ᱜᱟᱛᱮ ᱠᱚ, ᱱᱟᱥᱛᱟ ᱵᱟᱲᱟᱭᱮᱱᱟᱞᱮ, ᱡᱚᱢ ᱥᱟᱹᱛ ᱵᱟᱲᱟ ᱠᱮᱫᱟᱞᱮ᱾ ᱟᱨ ᱥᱚᱢᱚᱭ ᱦᱩᱭᱱᱟ 9:30 ᱵᱟᱡᱮ᱾ ᱟᱨ ᱵᱟᱹᱵᱩ ᱟᱨ ᱟᱡ ᱯᱟᱯᱟ ᱫᱚᱠᱤᱱ ᱪᱟᱞᱟᱣᱱᱟ ᱦᱟᱹᱠᱩ ᱠᱤᱨᱤᱧ ᱵᱟᱡᱟᱨ ᱥᱮᱫ, ᱟᱨ ᱜᱩᱪᱩ ᱠᱚ ᱦᱩᱭᱩᱜ ᱫᱟᱨᱟᱭ᱾ ᱟᱨ ᱦᱚᱸ ᱛᱤᱸᱜᱩ ᱵᱟᱲᱟᱭ ᱦᱟᱸᱜ ᱜᱟᱹᱲᱤ ᱦᱚᱯᱚᱱ ᱞᱮᱠᱟ᱾ ᱟᱨ ᱵᱤᱴᱤ ᱢᱮᱛᱟᱣᱟᱫ ᱞᱤᱧᱟᱹ ᱠᱤᱱ ᱵᱚᱞᱮ, "ᱨᱟᱹᱥᱩᱱ ᱠᱚ ᱥᱟᱞᱟ ᱦᱟᱛᱟᱲ ᱵᱮᱱ, ᱯᱮᱸᱭᱟᱡᱽ ᱠᱚ ᱜᱮᱫ ᱦᱟᱛᱟᱲ ᱵᱮᱱ᱾" ᱟᱨ ᱨᱟᱹᱥᱩᱱ ᱪᱮᱫ ᱦᱚᱸ ᱧᱮᱞ ᱢᱮ ᱦᱟᱞᱚᱛ, ᱨᱟᱹᱥᱩᱱ ᱞᱤᱧ ᱥᱟᱞᱟᱭᱮᱫᱟ ᱜᱟᱛᱮ ᱠᱚ, ᱱᱚᱜᱼᱚᱭ ᱱᱚᱸᱰᱮ ᱨᱟᱹᱥᱩᱱ ᱱᱚᱜᱼᱚᱭ᱾ ᱟᱨ ᱱᱚᱣᱟ ᱨᱮ ᱤᱧ ᱫᱚ ᱥᱟᱞᱟ ᱠᱟᱛᱮᱧ ᱫᱚᱦᱚ ᱟᱠᱟᱫ ᱛᱟᱦᱮᱱᱟ ᱢᱚᱡᱽ ᱜᱮ, ᱱᱚᱜᱼᱚᱭ, ᱱᱚᱜᱼᱚᱭ, ᱱᱚᱜᱼᱚᱭ᱾ ᱟᱨ ᱵᱤᱴᱤ ᱫᱚ ᱱᱚᱜᱼᱚᱭ ᱟᱹᱣᱞᱟᱹ ᱪᱟᱵᱟᱭᱮᱫᱟ᱾ ᱚᱱᱟ ᱠᱟᱴᱚᱨᱤ ᱫᱚ ᱦᱟᱱᱟ ᱱᱚᱜᱼᱚᱭ᱾ ᱱᱚᱣᱟ ᱨᱮ ᱵᱚᱞᱮ ᱨᱟᱹᱥᱩᱱᱤᱧ ᱥᱟᱞᱟ ᱦᱟᱛᱟᱲᱟ, ᱵᱚᱞᱮ ᱢᱤᱛᱟᱹᱧ ᱠᱟᱱᱟ ᱨᱟᱹᱥᱩᱱ ᱠᱚ ᱥᱟᱞᱟ ᱦᱟᱛᱟᱲ ᱢᱮ᱾ ᱟᱨ ᱱᱚᱝᱠᱟ ᱞᱤᱧ ᱠᱟᱹᱢᱤᱭᱟ᱾ ᱪᱮᱫ ᱵᱟᱠᱷᱮᱬ ᱫᱚ? ᱪᱚᱞᱚ ᱛᱚᱵᱮ ᱴᱷᱤᱠ ᱜᱮᱭᱟ ᱜᱟᱛᱮ ᱠᱚ, ᱵᱷᱤᱰᱤᱭᱳ ᱨᱮ ᱞᱟᱥᱴ ᱦᱟᱹᱵᱤᱡ ᱛᱟᱦᱮᱱ ᱯᱮ, ᱢᱩᱪᱟᱹᱫ ᱦᱟᱹᱵᱤᱡ ᱧᱮᱞ ᱯᱮ ᱪᱮᱫ ᱞᱮ ᱪᱮᱠᱟᱭᱟ᱾ ᱛᱤᱦᱤᱧ ᱫᱚ ᱦᱟᱹᱠᱩ ᱞᱮ ᱩᱛᱩ ᱠᱚᱣᱟ ᱱᱟᱦᱟᱜ, ᱯᱟᱥᱮᱡ ᱟᱹᱜᱩ ᱛᱚᱨᱟ ᱠᱤᱱ ᱢᱮᱱ ᱠᱟᱜᱼᱟ, ᱟᱹᱜᱩ ᱠᱚᱜᱮᱭᱟ ᱠᱤᱱ᱾ ᱦᱮᱸ, ᱦᱚᱵᱚᱨ ᱱᱟᱭ ᱵᱚᱞᱮ, ᱧᱮᱞᱮ ᱯᱮ, ᱧᱮᱞᱮ ᱯᱮ, ᱦᱚᱵᱚᱨ ᱱᱟᱭ᱾ ᱪᱚᱞᱚ ᱥᱚ ᱡᱟ, ᱦᱮᱸ ᱵᱤᱴᱤ, ᱥᱚ ᱡᱟ᱾ ᱟᱨ ᱢᱮᱨᱚᱢ ᱡᱤᱞ ᱫᱚ ᱪᱮᱫ ᱞᱮᱠᱟ ᱠᱮᱡᱤ? ᱛᱚ ᱜᱟᱛᱮ ᱠᱚ, ᱦᱮᱡ ᱱᱟᱹᱠᱤᱱ ᱵᱟᱡᱟᱨ ᱠᱷᱚᱱ ᱵᱟᱵᱟ ᱟᱡ ᱯᱟᱯᱟ ᱛᱟᱹᱠᱤᱱ, ᱟᱨ ᱤᱧ ᱫᱚ ᱱᱚᱸᱰᱮᱧ ᱵᱚᱞᱚᱭᱮᱱᱟ ᱠᱤᱪᱮᱱ᱾ ᱟᱨ ᱵᱤᱴᱤ ᱫᱚ ᱟᱡ ᱯᱟᱯᱟ ᱴᱷᱮᱡ ᱜᱟᱛᱮᱜ ᱠᱟᱱᱟ᱾ ᱟᱨ ᱛᱟᱵ ᱛᱟᱠ ᱱᱚᱸᱰᱮ ᱯᱮᱸᱭᱟᱡᱽ ᱤᱧ ᱜᱮᱫ ᱮᱫᱟ, ᱜᱮᱫ ᱫᱚᱧ ᱜᱮᱫ ᱠᱮᱫᱟ ᱰᱷᱮᱨ ᱜᱮ ᱵᱚᱞᱮ᱾ ᱟᱨ ᱱᱤᱛᱚᱜ ᱯᱮᱸᱭᱟᱡᱽ ᱤᱧ ᱜᱮᱫ ᱮᱫᱟ, ᱱᱚᱣᱟ ᱵᱟᱲᱦᱤᱭᱟ ᱛᱮᱧ ᱜᱮᱫ ᱠᱟᱜᱼᱟ ᱢᱚᱡᱽ ᱛᱮ᱾ ᱤᱥᱠᱮ ᱵᱟᱫ ᱱᱚᱣᱟ ᱢᱮᱥᱤᱱ ᱨᱮ, ᱢᱤᱠᱥᱟᱨ ᱨᱮᱧ ᱜᱩᱸᱰᱟᱹ ᱧᱚᱜᱟ, ᱚᱱᱠᱟ ᱠᱟᱛᱮ ᱩᱛᱩᱭᱟᱹᱧ ᱵᱚᱞᱮ, ᱚᱱᱟ ᱫᱚ ᱢᱚᱡᱽ ᱛᱮ ᱡᱷᱳᱞ ᱵᱮᱱᱟᱜᱼᱟ ᱥᱮ ᱞᱮᱴᱚ ᱞᱮᱴᱚ ᱟᱹᱰᱤ ᱪᱮᱨᱦᱟ ᱦᱩᱭᱩᱜᱼᱟ᱾ ᱟᱨ ᱚᱸᱰᱮ ᱯᱮᱸᱭᱟᱡᱽ ᱤᱧ ᱜᱮᱫ ᱤᱧ ᱞᱟᱜᱟᱣ ᱠᱟᱱᱟ᱾ ᱟᱨ ᱱᱚᱣᱟ ᱯᱮᱸᱭᱟᱡᱽ ᱢᱟᱨᱮᱭᱟᱜ ᱯᱮᱸᱭᱟᱡᱽ ᱠᱟᱱᱟ, ᱟᱭᱢᱟ ᱫᱤᱱ ᱨᱮᱭᱟᱜ ᱯᱮᱸᱭᱟᱡᱽ ᱠᱟᱱ ᱛᱟᱞᱮᱭᱟ ᱜᱟᱛᱮ ᱠᱚ, ᱛᱚ ᱯᱩᱨᱟᱹ ᱡᱷᱟᱞ ᱛᱷᱟᱠᱟᱣ ᱠᱟᱫᱤᱧᱟ, ᱥᱟᱨᱟᱡ ᱥᱩᱨᱩᱡ ᱞᱟᱸᱜᱟᱣ ᱠᱟᱹᱱᱟᱹᱧ᱾ ᱟᱨ ᱯᱮᱸᱭᱟᱡᱽ ᱤᱧ ᱜᱮᱫ ᱮᱫ ᱠᱟᱱᱟ ᱟᱨ ᱯᱷᱨᱟᱭ ᱠᱚᱣᱟᱹᱧ, ᱤᱥᱠᱮ ᱵᱟᱫ ᱛᱟᱭᱚᱢ ᱛᱮ ᱱᱟᱦᱟᱜ ᱵᱟᱱᱟ ᱦᱚᱲ ᱛᱮᱞᱮ ᱡᱟᱦᱟᱸ ᱞᱮᱠᱟ ᱜᱮ ᱜᱤᱫᱽᱨᱟᱹ ᱠᱤᱱ ᱛᱤᱨᱚᱜ, ᱚᱱᱟ ᱦᱤᱥᱟᱹᱵ ᱛᱮᱞᱤᱧ ᱩᱛᱩᱭᱟ᱾ ᱟᱨ ᱚᱸᱰᱮ ᱫᱚ ᱯᱩᱨᱟᱹ ᱡᱷᱟᱞ ᱠᱟᱫᱤᱧᱟ ᱜᱟᱛᱮ ᱠᱚ᱾ ᱚᱞᱢᱳᱥᱴ ᱦᱩᱭᱱᱟ, ᱤᱱᱟᱹᱜ ᱜᱤᱧ ᱜᱮᱫᱟ, ᱜᱮᱫ ᱦᱚᱸ ᱯᱩᱨᱟᱹ ᱡᱷᱟᱞ ᱞᱟᱸᱜᱟ ᱪᱟᱵᱟ ᱠᱟᱫᱤᱧᱟ᱾ ᱟᱹᱰᱤ ᱡᱟᱹᱥᱛᱤ ᱤᱧ ᱫᱚ ᱩᱥᱟᱹᱨᱟ ᱡᱷᱟᱞ ᱜᱚᱞᱟᱹᱧᱟ, ᱢᱮᱫ ᱫᱟᱜ ᱠᱚ ᱡᱚᱨᱚ ᱜᱚᱫᱚᱜ ᱛᱤᱧᱟᱹ᱾ ᱤᱱᱟᱹᱧ ᱜᱮᱫ ᱠᱮᱫᱟ, ᱦᱩᱭᱱᱟ, ᱤᱱᱟᱹᱜ ᱜᱤᱧ ᱜᱮᱫᱟ ᱱᱤᱛᱚᱜ ᱫᱚ᱾ ᱤᱥᱠᱮ ᱵᱟᱫ ᱱᱚᱣᱟ ᱱᱤᱛᱚᱜ ᱤᱧ ᱢᱤᱠᱥᱤ ᱨᱮᱧ ᱨᱤᱫᱟ, ᱢᱤᱠᱥᱟᱨ ᱨᱮᱧ ᱨᱤᱫᱟ, ᱚᱱᱟ ᱜᱩᱸᱰᱟᱹ ᱠᱟᱛᱮ ᱩᱛᱩᱭᱟᱹᱧ᱾ ᱛᱮᱦᱮᱧ ᱫᱚ ᱚᱱᱠᱟᱧ ᱩᱛᱩᱧ ᱜᱚᱴᱟᱣ ᱠᱟᱜᱼᱟ ᱜᱟᱛᱮ ᱠᱚ᱾ ᱪᱚᱞᱚ ᱛᱚᱵᱮ ᱱᱚᱸᱰᱮᱧ ᱜᱩᱸᱰᱟᱹᱭᱟ᱾ ᱱᱚᱜᱼᱚᱭ ᱱᱚᱝᱠᱟ ᱢᱚᱡᱽ ᱜᱮ ᱜᱩᱸᱰᱟᱹᱭᱮᱱᱟ᱾ ᱞᱟᱦᱟ ᱫᱚ ᱢᱚᱥᱞᱟᱧ ᱨᱤᱫ ᱟᱠᱟᱫ ᱛᱟᱦᱮᱱᱟ, ᱚᱱᱟ ᱨᱮᱱᱟᱜ ᱧᱮᱞᱚᱜ ᱠᱟᱱᱟ ᱚᱱᱟ ᱪᱮᱛᱟᱱ ᱪᱮᱛᱟᱱ ᱛᱮ ᱟᱲᱮ ᱟᱲᱮ ᱛᱮᱫᱚ, ᱟᱨ ᱢᱚᱡᱽ ᱜᱮ ᱜᱩᱸᱰᱟᱹᱭᱮᱱᱟ᱾ ᱱᱚᱣᱟ ᱧᱮᱞ ᱫᱟᱹᱧ ᱵᱚᱞᱮ, ᱟᱫᱚ ᱢᱚᱡᱽ ᱜᱮ ᱜᱩᱸᱰᱟᱹᱭᱮᱱᱟ᱾ ᱛᱷᱚᱲᱟ ᱯᱮᱸᱭᱟᱡᱽ ᱫᱚ ᱢᱤᱫ ᱜᱷᱟᱹᱲᱤ ᱛᱮᱜᱮ ᱜᱩᱸᱰᱟᱹ ᱜᱚᱫᱚᱜᱼᱟ᱾ ᱜᱩᱸᱰᱟᱹ ᱠᱟᱛᱮ ᱛᱮᱦᱮᱧ ᱫᱚ ᱩᱛᱩ ᱞᱟᱜᱟᱭ ᱛᱮᱦᱮᱧ ᱫᱚ᱾ ᱟᱭᱨᱮ, ᱞᱟᱭᱤᱱ ᱵᱟᱝ ᱛᱟᱦᱮᱸ ᱠᱟᱱᱟ ᱛᱚ, ᱤᱧ ᱫᱚ ᱡᱟᱹᱱᱤᱡ ᱚᱱᱟ ᱵᱟᱝ ᱦᱮᱡ ᱠᱟᱱᱟ᱾ ᱛᱚ ᱜᱟᱛᱮ ᱠᱚ, ᱨᱟᱹᱥᱩᱱ ᱠᱚ ᱥᱟᱞᱟ ᱥᱟᱹᱛ ᱠᱟᱛᱮ ᱨᱟᱹᱥᱩᱱ ᱠᱚᱧ ᱨᱤᱫ ᱠᱮᱫᱟ᱾ ᱱᱚᱜᱼᱚᱭ ᱱᱚᱰᱮ ᱨᱟᱹᱥᱩᱱ ᱱᱚᱜᱼᱚᱭ ᱨᱤᱫ ᱠᱮᱫᱟ ᱜᱟᱛᱮ ᱠᱚ, ᱱᱚᱜᱼᱚᱭ ᱱᱚᱣᱟ ᱫᱚ ᱨᱟᱹᱥᱩᱱ ᱠᱟᱱᱟ᱾ ᱟᱨ ᱱᱤᱭᱟᱹ ᱫᱚ ᱢᱚᱥᱞᱟᱧ ᱨᱤᱫ ᱠᱮᱫᱟ ᱜᱟᱛᱮ ᱠᱚ᱾ ᱟᱨ ᱱᱤᱭᱟᱹ ᱫᱚ ᱯᱮᱸᱭᱟᱡᱽ ᱤᱧ ᱜᱩᱸᱰᱟᱹ ᱟᱠᱟᱫ ᱜᱟᱛᱮ ᱠᱚ᱾ ᱱᱤᱭᱟᱹ ᱫᱚ ᱯᱮᱸᱭᱟᱡᱽ, ᱦᱟᱹᱴ, ᱤᱭᱟᱹ ᱪᱮᱫ ᱠᱚ ᱢᱮᱛᱟᱜᱼᱟ, ᱫᱷᱚᱱᱤᱭᱟᱹ ᱯᱟᱛᱟᱧ ᱜᱮᱫ ᱴᱷᱤᱠ ᱠᱟᱜ ᱜᱟᱛᱮ ᱠᱚ, ᱡᱚᱛᱚᱧ ᱨᱮᱰᱤ ᱠᱮᱫᱟ᱾ ᱟᱨ ᱦᱚᱸᱜᱼᱚᱭ ᱱᱚᱰᱮ ᱦᱟᱹᱠᱩᱧ ᱥᱟᱯᱷᱟ ᱠᱮᱫ ᱠᱚᱣᱟ᱾ ᱱᱩᱠᱩ ᱱᱚᱰᱮ ᱦᱟᱹᱠᱩ ᱞᱮ ᱩᱛᱩ ᱠᱚᱣᱟ ᱛᱮᱦᱮᱧ ᱫᱚ᱾ ᱵᱟᱡᱟᱨ ᱥᱮᱫ ᱠᱷᱚᱡ ᱠᱤᱱ ᱟᱹᱜᱩ ᱠᱮᱫ ᱠᱚᱣᱟ, ᱮᱱᱟᱱ ᱠᱤᱱ ᱪᱟᱞᱟᱣ ᱞᱮᱱᱟ, ᱟᱫᱚ ᱥᱟᱯᱷᱟ ᱠᱮᱫ ᱠᱚᱣᱟᱧ ᱜᱟᱛᱮ ᱠᱚ᱾ ᱟᱨ ᱫᱷᱚᱱᱤᱭᱟᱹ ᱯᱟᱛᱟ ᱠᱤᱱ ᱟᱹᱜᱩ ᱛᱚᱨᱟ ᱠᱟᱜ, ᱥᱟᱨᱮᱡ ᱠᱟᱱᱟ᱾ ᱟᱨ ᱱᱤᱛᱚᱜ ᱱᱚᱣᱟ ᱨᱮ ᱥᱟᱥᱟᱝ ᱤᱧ ᱞᱟᱜᱟᱣ ᱟᱠᱚᱣᱟ᱾ ᱦᱮᱸ? ᱚᱱᱟ ᱥᱟᱥᱟᱝ ᱤᱧ ᱞᱟᱜᱟᱣ ᱟᱠᱚᱣᱟ ᱱᱤᱛᱚᱜ᱾ ᱵᱟᱹᱴᱤ ᱠᱚᱧ ᱥᱟᱯᱷᱟ ᱥᱟᱹᱛ ᱠᱮᱫᱟ ᱱᱤᱛᱚᱜ ᱫᱚ ᱢᱚᱡᱽ ᱜᱮ᱾ ᱚᱸᱰᱮ ᱡᱚᱛᱚᱧ ᱥᱟᱯᱷᱟ ᱥᱟᱹᱛ ᱠᱮᱫᱟ, ᱱᱚᱣᱟ ᱠᱚᱨᱮᱧ ᱥᱟᱯᱷᱟ ᱠᱮᱫᱟ ᱢᱚᱡᱽ ᱜᱮ ᱱᱤᱛᱚᱜ ᱫᱚ᱾ ᱟᱫᱚ ᱱᱤᱛᱚᱜ ᱱᱚᱣᱟ ᱨᱮ ᱥᱟᱥᱟᱝ ᱤᱧ ᱞᱟᱜᱟᱣ ᱟᱠᱚᱣᱟ ᱜᱟᱛᱮ ᱠᱚ᱾ चलो, इधर चलो। ᱥᱟᱥᱟᱝ ᱤᱧ ᱞᱟᱜᱟᱣ ᱟᱠᱚᱣᱟ ᱛᱷᱚᱲᱟ ᱜᱟᱱ ᱟᱨ ᱱᱚᱢᱚᱠ ᱤᱧ ᱞᱟᱜᱟᱣ ᱟᱠᱚᱣᱟ᱾ ᱥᱟᱥᱟᱝ ᱟᱨ ᱱᱚᱢᱚᱠ ᱤᱧ ᱞᱟᱜᱟᱣ ᱟᱠᱚᱣᱟ ᱟᱨᱤᱧ ᱥᱤᱯᱤ ᱠᱚᱣᱟ᱾ ᱟᱨ ᱛᱤᱦᱤᱧ ᱫᱚ ᱦᱟᱹᱠᱩ ᱞᱮ ᱩᱛᱩ ᱠᱚᱣᱟ ᱟᱞᱮ ᱫᱚ, ᱥᱣᱟᱫᱤᱥᱴ ᱟᱹᱰᱤ ᱥᱤᱵᱤᱞ ᱞᱮ ᱡᱚᱢ ᱠᱚᱣᱟ᱾ ᱟᱭᱢᱟ ᱫᱤᱱ ᱵᱟᱫ ᱦᱟᱹᱠᱩ ᱩᱛᱩ ᱟᱨᱦᱚᱸ᱾ ᱡᱟ ᱵᱤᱴᱤᱭᱟᱜ ᱵᱟᱨᱛᱷᱰᱮ ᱞᱮ ᱡᱚᱢ ᱞᱮᱫ ᱠᱚᱣᱟ ᱜᱟᱛᱮ ᱠᱚ ᱟᱞᱮ ᱚᱲᱟᱜ ᱨᱮ᱾ ᱟᱨ ᱤᱱᱟᱹ ᱠᱟᱛᱮ ᱚᱱᱟ ᱜᱚᱰᱰᱟ ᱦᱮᱡ ᱠᱟᱛᱮ ᱫᱚ ᱚᱱᱮ ᱞᱮ ᱡᱚᱢᱮᱫ ᱠᱚᱣᱟ᱾ ᱞᱟᱜᱟᱣ ᱠᱮᱫ ᱠᱚᱣᱟᱧ, ᱤᱱᱠᱟ ᱜᱮ ᱦᱩᱭᱱᱟ᱾ ᱚᱸᱰᱮ ᱱᱤᱛᱚᱜ ᱫᱚ ᱦᱟᱹᱠᱩ ᱯᱷᱨᱟᱭ ᱠᱚ ᱦᱩᱭᱩᱜᱼᱟ ᱢᱤᱫ ᱜᱷᱟᱹᱲᱤ ᱵᱟᱫ᱾ ᱥᱩᱱᱩᱢᱤᱧ ᱫᱩᱞ ᱫᱟ᱾ ᱦᱟᱹᱠᱩ ᱯᱷᱨᱟᱭᱤᱧ ᱮᱦᱚᱵ ᱠᱮᱫᱟ ᱜᱟᱛᱮ ᱠᱚ᱾ ᱚᱱᱠᱟ ᱯᱷᱨᱟᱭᱚᱜ ᱠᱟᱱᱟ ᱠᱚ ᱜᱟᱛᱮ ᱠᱚ᱾ ᱚᱸᱰᱮ ᱛᱷᱚᱲᱟ ᱜᱟᱱ ᱦᱟᱸᱰᱮ ᱥᱟᱡᱟᱣ ᱴᱷᱤᱠ ᱠᱟᱛᱮᱧ ᱫᱚᱦᱚ ᱴᱷᱤᱠ ᱠᱟᱜᱼᱟ ᱱᱚᱣᱟ ᱫᱚ ᱜᱟᱛᱮ ᱠᱚ᱾ ᱟᱨ ᱱᱚᱣᱟ ᱨᱮ ᱦᱟᱸᱜ ᱤᱧ ᱫᱚᱦᱚ ᱠᱚᱣᱟ ᱯᱷᱨᱟᱭ ᱠᱟᱛᱮ᱾ ᱡᱟᱞᱟᱫᱚᱜ ᱠᱟᱱᱟ ᱥᱮᱠᱚ ᱪᱤᱠᱟᱹᱜ ᱠᱟᱱᱟ? ᱯᱷᱨᱟᱭ ᱥᱟᱹᱛ ᱠᱮᱫ ᱠᱚᱣᱟᱢ? ᱥᱟᱹᱛ ᱱᱟᱠᱚ, ᱵᱚᱦᱚᱜ ᱛᱮᱢ ᱠᱷᱟᱫᱽᱞᱮ ᱠᱟ? ᱫᱷᱩᱦᱟᱹ ᱢᱟ ᱯᱮᱨᱮᱡ ᱪᱟᱵᱟᱭᱮᱱ, ᱦᱟᱭ ᱨᱮ, ᱦᱟᱸ᱾ ᱵᱚᱦᱚᱜ ᱯᱷᱨᱟᱭ᱾ ᱫᱟ ᱵᱤᱴᱤ, ᱱᱩᱭ ᱧᱮᱞᱮ ᱠᱟᱰᱟ ᱦᱮᱡ ᱮᱱᱟ᱾ ᱦᱟᱯᱮ ᱱᱩᱭ ᱤᱫᱤ, ᱩᱱᱤ ᱵᱚᱞᱮ ᱛᱤ ᱵᱚᱞᱮ ᱥᱟᱵᱮᱧ ᱠᱟᱱᱟ᱾ ᱟᱹᱰᱤ ᱛᱮᱫ ᱢᱚᱡᱽ ᱧᱮᱞᱚᱜ ᱠᱟᱱᱟ ᱱᱚᱜᱼᱚᱭ᱾ ᱠᱩᱥᱤᱧ ᱞᱟᱹᱴᱩ ᱠᱮᱫ ᱵᱤᱴᱤ ᱢᱟ ᱠᱮᱢᱨᱟ ᱢᱟ᱾ ᱠᱮᱢᱨᱟ ᱠᱚ ᱧᱮᱞ ᱞᱟᱹᱴᱩ ᱠᱟᱜᱼᱟ᱾ और थोड़ा। ओ हाँ। ᱟᱹᱰᱤ ᱢᱚᱡᱽ ᱧᱮᱞᱚᱜ ᱠᱟᱱᱟ ᱨᱟᱥᱮ᱾ ᱦᱮᱰᱮᱡᱚᱜᱼᱟ ᱛᱚ᱾ ᱛᱤᱱᱟᱹᱜ ᱜᱟᱱᱮᱢ ᱫᱩᱞ ᱠᱮᱫᱟ? 3 ᱠᱤᱞᱳ ᱫᱟᱜ ᱤᱧ ᱫᱩᱞ ᱠᱮᱫᱟ, ᱚᱱᱟ ᱦᱩᱭᱱᱟ᱾ ᱦᱮᱸ, ᱦᱩᱭᱱᱟ᱾ ᱱᱤᱛᱚᱜ ᱴᱷᱤᱠ ᱮᱱᱟ ᱵᱚᱨᱚᱝ ᱪᱚ᱾ ᱦᱮᱰᱮᱡᱚᱜᱼᱟ ᱱᱤᱛᱚᱜ ᱢᱚᱥᱛ᱾ ᱦᱩᱭᱮᱱ ᱛᱟᱞᱮᱭᱟ ᱦᱟᱹᱠᱩ ᱡᱷᱳᱞ, ᱦᱟᱹᱠᱩ ᱡᱷᱳᱞ᱾ ᱵᱚᱱᱫ᱾ ᱦᱮᱸ ᱢᱟ᱾ मुबारक हो, मुबारक हो, खाओ। लो, जल्दी खाओ। मैं दादा, दीदा तो मेरे को बोलेगा। बेटी भी खा रही है, देखो। और मोबाइल देखती थी तो मेरे से बोली थी। मोबाइल देख के नहीं खाना है रे बाबा, इसमें कांटा है। देखा, देखो, देखो, देखो। मोबाइल रखो, पहले खाओ, इसके बाद मोबाइल देखना बाद में, हाँ। तुम खिलाओ। तुम खिलाओ। कैसे खिलाएंगे? खिलाओ। खिलाओ तो चुपचाप। नहीं तो हम ड्यूटी चल जाएंगे, तो हमको परेशान करता है। जल्दी चुपचाप खिला, मुझे तो भूख लग रहा है। चम्मच से खा। चम्मच, हम बोले ना, अभी चम्मच से खाएंगे और तुम बात नहीं सुना। बहुत भूख लगा है मेरे को। जल्दी चम्मच ला ले। हम कुछ नहीं जानते। मोबाइल को रखो तब खिलाएंगे तुमको। मोबाइल रखो तो तब खिलाएंगे। जल्दी, जल्दी, जल्दी मत चलाओ। चम्मच ला मम्मी। चम्मच ला। मरीच उठा ले। ᱵᱩᱞᱩᱝ ᱦᱚᱸ? ᱵᱩᱞᱩᱝ? ᱵᱩᱞᱩᱝ ᱦᱚᱸ᱾ खिलाओ ना। हाँ। लो, लो, चम्मच से खाओ, अपने से खाएगा। अरे, गंदा वाला काहे लाए? गंदा वाला नहीं लाए, अच्छा वाला लाए। कांटा निकल रहा है। कांटा नहीं मिलेगा, ठीक है? ये तो खून आ जाएगा। हाँ, कोई दिक्कत नहीं। और तुम मोबाइल देखते, मोबाइल, हाँ, तुम छोटा था ना, और मोबाइल देख रहा था और हम तो रख दिए थे। हाँ, वो और तो ᱴᱷᱤᱠ ᱜᱮᱭᱟ ᱜᱟᱛᱮ ᱠᱚ, ᱛᱚᱵᱮ ᱱᱤᱛᱚᱜ ᱫᱟᱠᱟ ᱞᱮ ᱡᱚᱢ ᱠᱟᱜ ᱞᱟᱹᱜᱤᱫ, ᱦᱟᱹᱠᱩ ᱩᱛᱩ ᱠᱟᱫᱟ ᱛᱤᱦᱤᱧ ᱫᱚ ᱢᱚᱡᱽ ᱜᱮ᱾ ᱟᱨ ᱵᱤᱴᱤ ᱦᱚᱸ ᱚᱸᱰᱮ ᱡᱚᱢᱮᱫ ᱠᱟᱱ ᱛᱟᱞᱮᱭᱟ, ᱱᱩᱭ ᱱᱚᱸᱰᱮ ᱵᱟᱵᱩ ᱚᱱᱛᱮ ᱨᱮ᱾ क्या बेटा? और पापा? पापा? हाँ, पापा तुम बोलेगा। पापा का बेटा। और पापा? पापा का सुंदर बेटा है तो। अरे, जानू तो बोलेगा। ओ, जानू हम बोलेंगे। अभी बोला था अभी। अभी बोले थे? हाँ? हाँ, पापा मेरा जानू है। अभी ड्यूटी जाने के लिए, जाने के लिए, जाने के लिए। पापा मेरा जानू। हाँ, पापा जानू। और हम लोग छुपा जाए थे। हाँ। और पपीता नहीं दिए थे, ऐसे नहीं समझा। पापा? पापा तो ड्यूटी चले गए। नहीं दिखाई दे रहा। नहीं है, पापा ड्यूटी चले गए। जितना वीडियो है क्या?